ᱤᱧ ᱡᱟᱶᱟᱭ ᱞᱟᱹᱜᱤᱫ ᱮ ᱨᱤᱠᱟᱹ ᱟᱠᱟᱫᱼᱟ᱾ ᱭᱮᱥ ᱦᱚᱯᱚᱱ ᱵᱟ, ᱱᱤᱛᱚᱜ ᱫᱚ ᱯᱩᱨᱟᱹᱯᱩᱨᱤ ᱴᱷᱤᱠ ᱠᱟᱛᱷᱟ ᱵᱤᱱ ᱢᱮᱱ ᱟᱠᱟᱫᱼᱟ᱾ ᱛᱩᱞᱥᱤ ᱫᱚ ᱤᱧᱤᱡ ᱠᱞᱟᱥᱢᱮᱴ ᱠᱟᱱᱟᱭ, ᱢᱤᱫ ᱛᱮᱞᱤᱧ ᱚᱞᱚᱜ ᱠᱟᱱ ᱛᱟᱦᱮᱸᱫ᱾ ᱛᱮᱦᱮᱧ ᱟᱡᱟᱜ ᱫᱩᱠ ᱪᱤᱠᱟᱹᱛᱤᱧ ᱧᱮᱞ ᱥᱟᱦᱟᱣ ᱠᱮᱭᱟ? ᱟᱪᱪᱷᱟ, ᱱᱚᱣᱟ ᱠᱚ ᱠᱟᱛᱷᱟ ᱤᱫᱤ ᱠᱟᱛᱮ ᱛᱩᱞᱥᱤ ᱵᱤᱴᱤᱢ ᱠᱩᱞᱤ ᱵᱩᱡᱷᱟᱹᱣ ᱠᱟᱫᱮᱭᱟ? ᱠᱷᱟᱹᱞᱤ ᱠᱩᱞᱤ ᱥᱩᱢᱩᱝ ᱫᱚ ᱵᱟᱝᱟ ᱦᱚᱯᱚᱱ ᱵᱟ, ᱟᱹᱰᱤ ᱡᱚᱠᱷᱟᱡ ᱵᱩᱡᱷᱟᱹᱣ ᱠᱟᱣᱫᱮᱭᱟ᱾ ᱮᱠᱷᱮᱱ ᱛᱩᱞᱥᱤ ᱤᱧᱟᱹᱜ ᱠᱟᱛᱷᱟ ᱨᱮ ᱨᱮᱵᱮᱱ ᱵᱟᱹᱱᱩᱜ ᱮᱭᱟ᱾ ᱛᱩᱞᱥᱤ ᱜᱮᱥᱮ ᱤᱧ ᱪᱮᱛᱟᱱ ᱨᱮ ᱯᱟᱹᱛᱭᱟᱹᱣ ᱵᱟᱹᱱᱩᱜ ᱛᱟᱭᱟ, ᱢᱮᱱᱠᱷᱟᱱ ᱱᱚᱣᱟ ᱟᱰᱮ ᱴᱚᱞᱟ ᱦᱚᱲ ᱥᱟᱱᱟᱢ ᱦᱚᱲ ᱤᱧ ᱫᱚᱠᱚ ᱯᱟᱹᱛᱭᱟᱹᱣ ᱟᱹᱧᱟ᱾ ᱵᱩᱡᱷᱟᱹᱣ ᱠᱮᱜᱼᱟᱢ ᱥᱚᱨᱤᱛᱟ ᱵᱤᱴᱤ, ᱤᱧᱤᱡ ᱦᱚᱯᱚᱱ ᱮᱨᱟ ᱡᱩᱫᱤ ᱵᱟᱹᱧ ᱟᱹᱥᱩᱞ ᱫᱟᱲᱮᱭᱟᱭᱟ, ᱛᱚᱵᱮ ᱠᱷᱟᱱ ᱵᱤᱥ ᱮᱢ ᱠᱟᱛᱮᱧ ᱜᱚᱡ ᱜᱤᱰᱤ ᱠᱟᱭᱟ᱾ ᱦᱚᱯᱚᱱ ᱵᱟ᱾ ᱮᱱᱛᱮ ᱨᱮᱦᱚᱸ ᱚᱱᱟ ᱵᱟᱦᱨᱮ ᱠᱟᱹᱢᱤ ᱠᱚᱫᱚ ᱵᱟᱹᱧ ᱟᱲᱟᱜ ᱫᱟᱲᱮᱭᱟᱭᱟ᱾ ᱦᱚᱯᱚᱱ ᱵᱟ, ᱱᱮᱛᱟᱨ ᱫᱚ ᱛᱤᱱᱟᱹᱜ ᱥᱮᱬᱟ ᱥᱮᱬᱟ ᱚᱲᱟᱜ ᱨᱮᱱ ᱠᱩᱲᱤ ᱜᱤᱫᱽᱨᱟᱹ ᱠᱚ ᱦᱳᱴᱮᱞ, ᱵᱟᱨ, ᱵᱤᱭᱩᱴᱤ ᱯᱟᱨᱞᱟᱨ ᱠᱚᱨᱮ ᱠᱚ ᱠᱟᱹᱢᱤ ᱠᱟᱱᱟ᱾ ᱥᱚᱨᱤᱛᱟ! ᱱᱚᱣᱟ ᱠᱚ ᱱᱮᱛᱟᱨ ᱫᱚ ᱠᱚᱢᱚᱱ ᱪᱟᱵᱟᱭᱮᱱᱟ᱾ ᱛᱮᱦᱮᱧ ᱞᱮᱠᱟᱱ ᱡᱩᱜᱽ ᱨᱮ ᱠᱩᱲᱤ ᱜᱤᱫᱽᱨᱟᱹ ᱤᱱᱟᱹᱜ ᱦᱚᱸ ᱡᱩᱫᱤ ᱫᱟᱣ ᱵᱟᱢ ᱮᱢᱟᱭᱟ, ᱛᱚᱵᱮ ᱠᱷᱟᱱ ᱫᱤᱥᱚᱢ ᱪᱤᱠᱟᱹᱛᱮ ᱞᱟᱦᱟᱜᱼᱟ? ᱛᱟᱦᱮᱱᱟ! ᱤᱧ ᱫᱚ ᱵᱟᱝ ᱥᱤᱠᱷᱟᱹᱣ ᱯᱟᱲᱦᱟᱣ ᱦᱩᱭ ᱟᱢᱟ᱾ ᱟᱨ ᱤᱧ ᱵᱟᱹᱲᱛᱤ ᱵᱟᱹᱧ ᱚᱞ ᱯᱟᱲᱦᱟᱣ ᱟᱠᱟᱱ ᱨᱮᱦᱚᱸ, ᱫᱤᱥᱚᱢ ᱫᱩᱱᱤᱭᱟᱹ ᱨᱮ ᱪᱮᱫ ᱦᱩᱭᱩᱜ ᱠᱟᱱᱟ, ᱱᱟᱥᱮ ᱫᱩᱧ ᱵᱟᱲᱟᱭ ᱫᱟᱲᱮᱭᱟᱜ ᱠᱟᱱ ᱜᱮᱭᱟ᱾ ᱦᱳᱴᱮᱞ ᱵᱟᱨ ᱵᱤᱭᱩᱴᱤ ᱯᱟᱨᱞᱟᱨ ᱠᱚᱨᱮ ᱪᱮᱫ ᱜᱷᱚᱴᱚᱱ ᱜᱷᱚᱴᱟᱜ ᱠᱟᱱᱟ, ᱫᱤᱱᱟᱹᱢ ᱦᱤᱞᱳᱜ ᱴᱤᱵᱷᱤ ᱱᱤᱭᱩᱡᱽ ᱯᱮᱯᱟᱨ ᱠᱚᱨᱮ ᱚᱰᱚᱠᱚᱜ ᱠᱟᱱᱟ᱾ ᱮᱲᱮ ᱠᱟᱛᱷᱟ ᱱᱤᱛᱚᱜ ᱫᱚ ᱟᱹᱰᱤ ᱛᱮᱫ ᱜᱮ ᱵᱟᱲᱟᱭ᱾ ᱤᱧᱤᱡ ᱦᱚᱯᱚᱱ ᱮᱨᱟᱣᱟᱜ ᱞᱟᱭᱤᱯᱷ ᱫᱚ ᱵᱟᱝ ᱵᱚᱫᱚᱞ ᱦᱩᱭ ᱟᱢᱟ, ᱟᱢᱟᱜ ᱞᱟᱭᱤᱯᱷ ᱢᱟᱲᱟᱝ ᱵᱚᱫᱚᱞ ᱛᱟᱢ ᱥᱮ᱾ ᱟᱪᱪᱷᱟ ᱥᱚᱨᱤᱛᱟ ᱵᱤᱴᱤ, ᱩᱱᱟᱹᱜ ᱜᱮ ᱡᱩᱫᱤ ᱴᱟᱠᱟ ᱯᱩᱭᱥᱟᱹᱢ ᱟᱨᱡᱟᱣᱮᱜᱼᱟ, ᱛᱚᱵᱮ ᱠᱷᱟᱱ ᱪᱮᱫ ᱠᱷᱟᱹᱛᱤᱨ ᱟᱢ ᱡᱟᱶᱟᱭ ᱫᱚ ᱱᱮᱛᱟᱨ ᱦᱚᱸ ᱮᱴᱟᱜ ᱦᱚᱲᱟᱜ ᱚᱴᱳᱭ ᱪᱟᱹᱞᱩᱭᱮᱜᱼᱟ? ᱠᱷᱩᱫ ᱟᱢ ᱟᱭᱳ ᱛᱤᱠᱤᱱ, ᱠᱷᱩᱫ ᱟᱢ ᱟᱭᱳ ᱛᱤᱠᱤᱱ ᱱᱮᱛᱟᱨ ᱦᱚᱸ ᱦᱚᱨ ᱫᱷᱟᱨᱮ ᱨᱮ ᱦᱟᱺᱰᱤ ᱠᱤᱱ ᱵᱷᱟᱹᱴᱤᱜ ᱠᱟᱱᱟ, ᱦᱟᱺᱰᱤ᱾ ᱦᱚᱯᱚᱱ ᱵᱟ, ᱱᱚᱣᱟ ᱫᱚ ᱠᱤᱱᱛᱩ ᱤᱧ ᱚᱯᱚᱢᱟᱱ ᱞᱮᱠᱟ ᱠᱟᱛᱷᱟ ᱵᱤᱱ ᱨᱚᱲ ᱠᱟᱱᱟ᱾ ᱵᱟᱲᱟᱭᱟᱵᱤᱱ, ᱱᱚᱣᱟ ᱟᱰᱮ ᱴᱚᱞᱟ ᱨᱮ ᱥᱟᱱᱟᱢ ᱦᱚᱲ ᱤᱧ ᱠᱚ ᱯᱟᱹᱛᱭᱟᱹᱣᱟᱹᱧᱟ᱾ ᱪᱩᱯ, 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 ᱮᱠᱫᱚᱢ ᱪᱩᱯ᱾ ᱟᱨᱮ ᱠᱩᱲᱤ ᱜᱤᱫᱽᱨᱟᱹ ᱠᱚ ᱟᱹᱭᱩᱨ ᱤᱫᱤ ᱠᱟᱛᱮ ᱵᱟᱦᱨᱮ ᱨᱮ ᱪᱮᱫ ᱯᱮ ᱫᱷᱚᱸᱫᱟᱭᱟ? ᱤᱧ ᱪᱮᱫ ᱵᱟᱹᱧ ᱵᱟᱲᱟᱭ ᱫᱟᱲᱮᱭᱟᱜ ᱠᱟᱱᱟ? ᱚᱰᱚᱠᱚᱜ ᱢᱮ᱾ ᱤᱧᱟᱹᱜ ᱚᱲᱟᱜ ᱠᱷᱚᱱᱟᱜ ᱚᱰᱚᱠ ᱥᱮᱱ ᱜᱚᱫᱚᱜ ᱢᱮ ᱢᱮᱛᱟᱢ ᱠᱟᱱᱟ᱾ ᱴᱷᱤᱠ ᱜᱮᱭᱟ, ᱥᱮᱱᱚᱜ ᱠᱟᱹᱱᱟᱹᱧ᱾ ᱱᱟᱦᱟᱜ ᱡᱩᱜᱽ ᱨᱮ ᱦᱚᱲ ᱵᱷᱟᱹᱜᱤ ᱵᱩᱫᱷᱤ ᱩᱫᱩᱜ ᱟᱭ ᱠᱷᱟᱱ ᱵᱟᱹᱲᱤᱡ ᱮ ᱵᱩᱡᱷᱟᱹᱣ ᱜᱮᱭᱟ᱾ ᱥᱮᱱ ᱦᱚᱫᱚᱜ ᱠᱟᱱᱟᱢ ᱥᱮᱢ ᱧᱮᱞᱟ? ᱴᱷᱤᱠ ᱜᱮᱭᱟ ᱵᱟᱵᱟ᱾ ᱚᱠᱚᱭ ᱨᱚᱲ ᱠᱟᱱᱟ? ᱱᱩᱭ, ᱱᱩᱭ ᱥᱚᱨᱤᱛᱟ ᱵᱤᱴᱤ᱾ ᱟᱨᱮ ᱦᱚᱞᱟ ᱢᱟᱦᱫᱮᱨ ᱠᱩᱲᱤ ᱜᱤᱫᱽᱨᱟᱹ ᱱᱚᱰᱮ ᱦᱮᱡ ᱠᱟᱛᱮ ᱤᱧ ᱵᱩᱫᱷᱤ ᱥᱤᱠᱷᱟᱹᱣᱟᱹᱧ ᱠᱟᱱᱟ᱾ ᱟᱨᱮ ᱨᱟᱹᱜᱤ ᱫᱚᱢ ᱵᱩᱡᱷᱟᱹᱣᱟ ᱥᱮ ᱵᱟᱝᱟ ᱢᱟᱥᱮ ᱞᱟᱹᱭ ᱢᱮ? ᱥᱚᱨᱤᱛᱟ, ᱤᱧ ᱢᱟ ᱢᱟᱲᱟᱝ ᱨᱤᱧ ᱞᱟᱹᱭ ᱟᱠᱟᱫ ᱢᱮ, ᱤᱧ ᱫᱚ ᱚᱱᱟ ᱵᱟᱦᱨᱮ ᱠᱚᱛᱮ ᱫᱚ ᱵᱟᱹᱧ ᱪᱟᱞᱟᱜᱼᱟ᱾ ᱟᱨ ᱱᱚᱰᱮ ᱦᱮᱡ ᱠᱟᱛᱮ ᱤᱧ ᱵᱟᱵᱟ ᱱᱚᱣᱟ ᱠᱟᱛᱷᱟ ᱪᱮᱫᱟᱜ ᱮᱢ ᱢᱮᱛᱟᱭ ᱠᱟᱱᱟ ᱢᱟᱥᱮ? ᱧᱮᱞ ᱢᱮ ᱛᱩᱞᱥᱤ, ᱟᱢ ᱫᱚ ᱤᱧᱤᱡ ᱜᱤᱫᱽᱨᱟᱹ ᱨᱤᱱᱤᱡ ᱜᱟᱛᱮ ᱠᱟᱱᱟᱢ᱾ ᱚᱱᱟ ᱦᱤᱥᱟᱹᱵ ᱛᱮ ᱤᱧ ᱫᱚ ᱟᱢᱟᱜ ᱵᱩᱜᱤ ᱞᱟᱹᱜᱤᱫ ᱜᱤᱧ ᱢᱮᱱᱮᱫ ᱛᱟᱦᱮᱸᱫ᱾ ᱟᱨ ᱵᱟᱝᱠᱷᱟᱱ ᱠᱟᱹᱢᱤ ᱥᱮᱱᱚᱜ ᱞᱟᱹᱜᱤᱫ ᱦᱚᱲ ᱪᱮᱫ ᱚᱵᱷᱟᱵ ᱢᱮᱱᱟᱜ ᱠᱚᱣᱟ? ᱵᱟᱲᱟᱭᱟᱢ, ᱱᱚᱣᱟ ᱟᱰᱮ ᱴᱚᱞᱟ ᱨᱮ ᱥᱟᱱᱟᱢ ᱦᱚᱲ ᱤᱧ ᱠᱚ ᱯᱟᱹᱛᱭᱟᱹᱣᱟᱹᱧᱟ᱾ ᱟᱵᱚ ᱢᱟ ᱢᱤᱫ ᱜᱤᱫᱽᱨᱟᱹ ᱠᱷᱚᱱ ᱢᱤᱫ ᱛᱮᱵᱚᱱ ᱚᱞ ᱯᱟᱲᱦᱟᱣ ᱠᱟᱱᱟ᱾ ᱟᱞᱮ ᱫᱚᱞᱮ ᱯᱟᱥ ᱠᱟᱛᱮ ᱞᱮ ᱠᱚᱞᱮᱡᱽ ᱠᱮᱜᱼᱟ, ᱟᱨ ᱟᱢ ᱫᱚ ᱢᱚᱬᱮ ᱫᱷᱟᱣ ᱛᱮ ᱢᱟᱫᱽᱫᱷᱚᱢᱤᱠ ᱜᱮ ᱵᱟᱢ ᱯᱟᱥ ᱫᱟᱲᱮᱭᱟᱜᱼᱟ᱾ ᱟᱨ ᱚᱠᱚᱭ ᱥᱚᱨᱠᱟᱨ ᱫᱚ ᱟᱢ ᱫᱚ ᱪᱟᱹᱠᱨᱤ ᱮᱢᱟᱢ ᱞᱟᱹᱜᱤᱫ ᱛᱮ ᱛᱮᱦᱮᱧ ᱪᱟᱹᱠᱨᱤ ᱞᱟᱹᱜᱤᱫ ᱟᱢ ᱦᱚᱲᱮᱢ ᱤᱫᱤᱭᱮᱫ ᱠᱚᱣᱟ? ᱵᱟᱢ ᱥᱮᱱᱚᱜ ᱠᱷᱟᱱ ᱟᱞᱚᱢ ᱥᱮᱱᱚᱜᱼᱟ᱾ ᱚᱱᱟ ᱠᱟᱛᱷᱟ ᱢᱮᱱ ᱨᱮᱭᱟᱜ ᱫᱚ ᱪᱮᱫ ᱦᱚᱸ? ᱤᱧ ᱢᱟ ᱢᱟᱲᱟᱝ ᱨᱤᱧ ᱞᱟᱹᱭ ᱠᱟᱜ ᱢᱮ, ᱤᱧ ᱫᱚ ᱚᱱᱟ ᱵᱟᱦᱨᱮ ᱫᱟᱬᱟᱱ ᱠᱚ ᱵᱟᱹᱧ ᱪᱟᱞᱟᱜᱼᱟ, ᱥᱮ ᱪᱟᱹᱠᱨᱤ ᱦᱚᱸ ᱵᱟᱹᱧ ᱪᱟᱹᱠᱨᱤᱭᱟ, ᱥᱮ ᱟᱯᱟ ᱵᱟᱨᱮ ᱦᱚᱸ ᱵᱟᱹᱧ ᱚᱯᱚᱢᱟᱱ ᱦᱚᱪᱚ ᱠᱤᱱᱟ᱾ ᱢᱮᱱ ᱠᱮᱫ, ᱤᱧ ᱫᱚᱧ ᱵᱟᱦᱨᱮ ᱫᱟᱬᱟᱱᱤᱧ ᱠᱟᱱᱟ᱾ ᱵᱟᱝᱟ, ᱵᱟᱝᱟ, ᱤᱧ ᱫᱚ ᱵᱟᱦᱨᱮ ᱫᱟᱬᱟᱱᱤᱧ᱾ ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱱᱚᱰᱮ ᱠᱷᱚᱱ ᱪᱟᱞᱟᱜ ᱢᱮ᱾ ᱪᱟᱞᱟᱣ ᱜᱚᱫᱚᱜ ᱢᱮ ᱢᱮᱛᱟᱢ ᱠᱟᱱᱟ᱾ ᱴᱷᱤᱠ ᱜᱮᱭᱟ᱾ ᱜᱟᱛᱮ ᱦᱩᱭ ᱠᱟᱛᱮ ᱱᱩᱱᱟᱹᱜ ᱠᱟᱛᱷᱟ ᱢᱮᱛᱟᱹᱧᱟ? ᱱᱚᱣᱟ ᱫᱚ ᱛᱤᱥ ᱨᱮᱦᱚᱸ ᱵᱟᱹᱧ ᱦᱤᱲᱤᱧ ᱫᱟᱲᱮᱭᱟᱜᱼᱟ᱾ ᱵᱟᱲᱟᱭᱟᱢ, ᱱᱚᱣᱟ ᱟᱰᱮ ᱴᱚᱞᱟ ᱨᱮ ᱥᱟᱱᱟᱢ ᱦᱚᱲ ᱤᱧ ᱠᱚ ᱯᱟᱹᱛᱭᱟᱹᱣᱟᱹᱧᱟ᱾ ᱥᱮᱱ ᱦᱚᱫᱚᱜ ᱢᱮ᱾ ᱚᱠᱚᱭ ᱠᱚᱠᱚ ᱯᱟᱹᱛᱭᱟᱹᱣᱟᱢᱟ, ᱩᱱᱠᱩ ᱴᱷᱮᱱ ᱜᱮ ᱥᱮᱱᱚᱜ ᱢᱮ᱾ ᱴᱷᱤᱠ ᱜᱮᱭᱟ, ᱥᱮᱱᱚᱜ ᱠᱟᱹᱱᱟᱹᱧ᱾ ᱞᱚᱜᱚᱱ ᱥᱮᱱ ᱦᱚᱫᱚᱜ ᱢᱮ᱾ ᱩᱴᱷᱟᱹᱣ ᱜᱚᱫᱚᱜ ᱢᱮ ᱞᱚᱜᱚᱱ᱾ ᱞᱚᱜᱚᱱ ᱥᱮᱱ ᱦᱚᱫᱚᱜ ᱢᱮ᱾ ᱟᱨ ᱛᱤᱥᱤᱧ ᱧᱮᱞ ᱛᱤᱭᱳᱜ ᱢᱮᱭᱟ, ᱤᱱᱟᱹ ᱦᱤᱞᱳᱜ ᱮᱢ ᱪᱤᱱᱦᱟᱹᱣ ᱤᱧᱟ᱾ ᱞᱚᱜᱚᱱ ᱥᱮᱱ ᱦᱚᱫᱚᱜ ᱢᱮ᱾ ᱵᱟᱵᱟ, ᱪᱮᱫ ᱮ ᱩᱱᱤ ᱫᱚ? ᱤᱠᱟᱹ ᱠᱟᱭ ᱢᱮ᱾ ᱥᱟᱞᱟ ᱢᱟᱱᱟᱭ ᱠᱟᱱ ᱨᱮᱦᱚᱸ ᱵᱟᱨ ᱵᱟᱨ ᱤᱱᱟᱹ ᱠᱟᱛᱷᱟ ᱜᱮ᱾ ᱨᱟᱹᱜᱤ ᱫᱚᱢ ᱵᱩᱡᱷᱟᱹᱣᱟ ᱥᱮ ᱵᱟᱝᱟ ᱢᱟᱥᱮ ᱞᱟᱹᱭ ᱢᱮ? ᱟᱨᱮ ᱞᱚᱜᱚᱱ ᱥᱮᱱ ᱦᱚᱫᱚᱜ ᱢᱮ᱾ ᱤᱧᱟᱹᱜ ᱵᱚᱦᱚᱜ ᱜᱮ ᱞᱚᱞᱚ ᱪᱟᱵᱟ ᱦᱚᱪᱚ ᱠᱮᱫ ᱛᱤᱧᱟᱭ᱾ ᱵᱟᱵᱟ, ᱢᱤᱫᱴᱮᱱ ᱠᱟᱛᱷᱟ ᱞᱟᱹᱞᱟᱹᱭ ᱤᱧ ᱦᱤᱲᱤᱧ ᱟᱠᱟᱫ ᱛᱟᱦᱮᱸᱫ᱾ ᱪᱮᱫ ᱠᱟᱛᱷᱟ ᱵᱤᱴᱤ? ᱵᱟᱵᱟ, ᱡᱟᱶᱟᱭ ᱛᱟᱹᱠᱤᱱ ᱠᱤᱱ ᱯᱷᱳᱱ ᱞᱮᱜᱼᱟ᱾ ᱡᱟᱶᱟᱭ ᱛᱟᱹᱠᱤᱱ ᱠᱤᱱ ᱯᱷᱳᱱ ᱞᱮᱜᱼᱟ? ᱟᱨᱮ ᱪᱮᱫ ᱠᱤᱱ ᱞᱟᱹᱭ ᱛᱟᱦᱮᱸ ᱫᱚ? ᱵᱟᱵᱟ, ᱛᱮᱦᱮᱧ ᱜᱟᱯᱟ ᱵᱷᱤᱛᱨᱤ ᱦᱤᱡᱩᱜ ᱠᱤᱱ ᱞᱟᱹᱭ ᱟᱠᱟᱫ ᱛᱟᱦᱮᱸᱫ᱾ ᱟᱪᱪᱷᱟ, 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 ᱟᱪᱪᱷᱟ᱾ ᱟᱨᱮ ᱵᱤᱴᱤ, ᱢᱳᱵᱟᱭᱤᱞ ᱥᱟᱰᱮ ᱠᱟᱱᱟ ᱪᱮᱫᱟᱜ? ᱦᱳᱭ᱾ ᱚᱠᱟᱨᱮ